ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱟᱨᱦᱚᱸ ᱫᱚᱦᱲᱟ ᱯᱷᱮᱥᱵᱩᱠ ᱛᱤᱧ ᱦᱮᱡ ᱮᱱ ᱛᱟᱵᱚᱱᱟ, ᱥᱳᱥᱟᱞ ᱢᱤᱰᱤᱭᱟ ᱛᱤᱧ ᱦᱮᱡ ᱮᱱ ᱛᱟᱵᱚᱱᱟ᱾ ᱱᱩᱭ ᱥᱩᱵᱨᱚᱛ ᱵᱟᱹᱵᱩ ᱛᱚ ᱪᱮᱫ ᱞᱮᱠᱟᱭ ᱵᱩᱡᱷᱟᱹᱣ ᱴᱷᱤᱠ ᱫᱟᱲᱮᱭᱟᱜ ᱠᱟᱱᱟ ᱪᱮ ᱵᱟᱝ ᱠᱟᱛᱷᱟ, ᱟᱞᱮ ᱦᱚᱞᱟ ᱟᱥᱮᱠᱟ ᱠᱷᱚᱱ ᱞᱮ ᱠᱩᱞᱤ ᱠᱮᱫᱮᱭᱟ ᱡᱮ ᱵᱟᱝᱟ ᱱᱚᱣᱟ ᱨᱮᱭᱟᱜ ᱵᱷᱤᱡᱩᱣᱟᱞ ᱫᱮᱠᱷᱟᱣ ᱢᱮ, ᱱᱚᱣᱟ ᱨᱮᱭᱟᱜ ᱯᱨᱚᱢᱟᱬ ᱫᱮᱠᱷᱟᱣ ᱢᱮ, ᱵᱟᱲᱟᱭ ᱦᱚᱪᱚ ᱵᱚᱱ ᱢᱮ, ᱟᱯᱮ ᱫᱚᱯᱮ ᱱᱤᱭᱩᱡᱽ ᱵᱟᱞᱟ ᱠᱟᱱᱟ, ᱵᱟᱲᱟᱭ ᱦᱚᱪᱚ ᱵᱚᱱ ᱢᱮ ᱥᱟᱹᱨᱤ ᱜᱮ ᱪᱮ ᱟᱥᱮᱠᱟ ᱨᱮ ᱠᱚ ᱢᱟᱱᱟᱣ ᱠᱮᱜᱼᱟ ᱢᱮᱱᱛᱮ ᱟᱢᱮᱢ ᱵᱚᱭᱟᱱᱮᱫ ᱠᱚᱫᱚ᱾ ᱢᱮᱱᱠᱷᱟᱱ ᱚᱱᱟ ᱨᱮᱭᱟᱜ ᱯᱨᱚᱢᱟᱬ ᱢᱟ ᱵᱟᱭ ᱞᱟᱹᱭ ᱫᱟᱲᱮᱭᱟᱫ ᱜᱮᱭᱟ᱾ ᱟᱨᱦᱚᱸ ᱩᱞᱴᱟᱹ ᱤᱧ ᱵᱷᱮᱜᱟᱨ ᱛᱮ ᱴᱟᱨᱜᱮᱴ ᱠᱟᱛᱮ ᱤᱧ ᱯᱟᱜᱽᱞᱟ ᱥᱮᱛᱟ ᱢᱮᱱᱛᱮ ᱢᱮᱛᱟᱫᱤᱧᱟᱭ ᱧᱩᱛᱩᱢ ᱟᱛᱮ᱾ ᱱᱟᱯᱟᱭ ᱜᱮ, ᱵᱚᱦᱚᱜ ᱤᱱᱟᱹᱜ ᱮᱠᱷᱟᱨ ᱟᱨ ᱪᱮᱫ ᱮᱢ ᱢᱮᱛᱟᱭᱟ? ᱤᱱᱟᱹᱜ ᱜᱮᱛᱮ ᱵᱚᱦᱚᱜ, ᱵᱤᱪᱟᱹᱨ ᱥᱚᱠᱛᱤ ᱤᱱᱟᱹᱜ ᱜᱮᱭᱟ, ᱩᱭᱦᱟᱹᱨ ᱫᱟᱲᱮ ᱛᱟᱭ ᱤᱱᱟᱹᱜ ᱜᱮᱭᱟ᱾ ᱟᱫᱚ ᱢᱩᱞ ᱠᱟᱛᱷᱟ ᱫᱚ ᱱᱚᱣᱟ ᱠᱟᱱᱟ, ᱡᱟᱦᱟᱸ ᱵᱨᱟᱧᱪ ᱟᱥᱮᱠᱟᱭ ᱵᱚᱭᱟᱱᱮ ᱠᱟᱱᱟ, ᱩᱱᱤ ᱵᱨᱟᱧᱪ ᱟᱥᱮᱠᱟ ᱨᱮ ᱵᱟᱭ ᱠᱟᱹᱢᱤ ᱟᱠᱟᱫᱼᱟ᱾ ᱚᱠᱚᱭ ᱯᱟᱨᱥᱚᱱᱟᱞ ᱚᱠᱟᱨᱮ ᱪᱮᱫ ᱮ ᱪᱮᱠᱟ ᱠᱮᱜᱼᱟᱭ, ᱯᱟᱨᱥᱚᱱᱟᱞ ᱡᱩᱫᱤ ᱚᱠᱚᱭ ᱚᱠᱟᱨᱮ ᱦᱚᱲ ᱡᱤᱞᱮ ᱡᱚᱢ ᱠᱮᱜᱼᱟ, ᱪᱮ ᱥᱮᱛᱟ ᱡᱤᱞᱮ ᱡᱚᱢ ᱠᱮᱜᱼᱟ, ᱪᱮ ᱥᱩᱠᱨᱤ ᱡᱤᱞᱮ ᱡᱚᱢ ᱠᱮᱜᱼᱟ, ᱪᱮ ᱰᱟᱹᱝᱨᱤ ᱡᱤᱞᱮ ᱡᱚᱢ ᱠᱮᱜᱼᱟ, ᱚᱱᱟ ᱢᱮᱱᱛᱮ ᱵᱨᱟᱧᱪ ᱮ ᱡᱚᱢ ᱠᱮᱜᱼᱟ ᱢᱮᱱᱛᱮᱢ ᱢᱮᱱᱟ ᱥᱮ? ᱦᱮᱸ, ᱦᱩᱰᱤᱧ ᱦᱩᱰᱤᱧ ᱜᱤᱫᱽᱨᱟᱹ ᱦᱚᱸ ᱚᱱᱟ ᱫᱚ ᱴᱷᱤᱠᱟᱹ ᱫᱟᱲᱮᱭᱟᱜ ᱠᱟᱱ ᱜᱮᱭᱟ᱾ ᱛᱚ ᱟᱞᱮ ᱫᱚ ᱚᱱᱟ ᱞᱮ ᱢᱮᱛᱟᱭ ᱠᱟᱱᱟ, ᱟᱡ ᱵᱨᱟᱧᱪ ᱟᱥᱮᱠᱟᱭ ᱵᱚᱭᱟᱱ ᱟᱠᱟᱫᱮᱭᱟ, ᱵᱨᱟᱧᱪ ᱟᱥᱮᱠᱟ ᱥᱟᱹᱨᱤᱜᱮ ᱠᱚᱨᱟᱣ ᱟᱠᱟᱫᱟᱭ ᱢᱮᱱᱛᱮ ᱚᱱᱮ ᱯᱨᱚᱢᱟᱬᱮ ᱮᱢᱚᱜ ᱢᱟ᱾ ᱟᱞᱮ ᱚᱱᱟ ᱯᱨᱚᱢᱟᱬ ᱞᱮ ᱠᱚᱭ ᱟᱠᱟᱫᱮᱭᱟ, ᱯᱨᱚᱢᱟᱬ ᱫᱚ ᱵᱟᱭ ᱮᱢ ᱫᱟᱲᱮᱭᱟᱜ ᱠᱟᱱᱛᱮ ᱟᱨᱦᱚᱸ ᱥᱮᱛᱟ ᱯᱩᱥᱤ ᱵᱚᱭᱟᱱ ᱠᱟᱱᱟᱭ᱾ ᱟᱨ ᱮᱱᱠᱷᱟᱱ ᱱᱩᱭ ᱫᱚ ᱥᱟᱶᱛᱟ ᱨᱤᱱᱤᱡ ᱵᱟᱨᱦᱮ ᱨᱤᱱᱤᱡ ᱦᱚᱲ ᱠᱟᱱᱟᱭ ᱪᱮ ᱥᱟᱶᱛᱟ ᱵᱷᱤᱛᱨᱤ ᱨᱤᱱᱤᱡ ᱠᱟᱱ ᱜᱮᱭᱟᱭ ᱪᱮ ᱱᱩᱭ ᱫᱚ ᱵᱤᱴᱞᱟᱹᱦᱟ ᱜᱮ, ᱚᱱᱟ ᱵᱟᱭ ᱨᱚᱲᱚᱜ ᱠᱟᱱᱟ᱾ ᱪᱤᱠᱟᱹᱛᱮ ᱢᱟᱱᱮ ᱱᱤᱡᱮᱨᱟᱜ ᱥᱟᱶᱛᱟ, ᱱᱤᱡᱮᱨᱟᱜ ᱥᱚᱢᱟᱡᱽ ᱡᱩᱫᱤ ᱱᱩᱭ ᱮ ᱵᱤᱨᱳᱫᱷᱮᱜᱼᱟ, ᱪᱮᱫ ᱞᱮᱠᱟ ᱨᱮᱵᱚ ᱱᱟᱯᱟᱭᱚᱜᱼᱟ, ᱪᱮᱫ ᱞᱮᱠᱟ ᱵᱚᱱ ᱪᱮᱸᱜᱷᱟᱜᱼᱟ, ᱚᱱᱟ ᱵᱟᱭ ᱩᱭᱦᱟᱹᱨᱮᱜᱼᱟ, ᱮᱱᱠᱷᱟᱱ ᱟᱫᱚ ᱟᱵᱚ ᱪᱮᱫ ᱵᱚᱱ ᱢᱮᱛᱟᱭᱟ? ᱟᱨ ᱱᱩᱭ ᱫᱚ ᱵᱤᱥᱛᱤ ᱢᱮᱱ ᱨᱮᱭᱟᱜ ᱫᱚ ᱵᱟᱹᱱᱩᱜ ᱟᱹᱱᱤᱡ᱾ ᱟᱫᱚ ᱱᱤᱱᱟᱹᱜ ᱵᱟᱲᱟᱭ ᱠᱟᱜ ᱫᱚᱨᱠᱟᱨ, ᱯᱟᱜᱽᱞᱟ ᱥᱮᱛᱟ ᱢᱟᱱᱮ ᱩᱱᱠᱩ ᱫᱚᱠᱚ ᱯᱟᱜᱽᱞᱟ ᱜᱮᱭᱟ, ᱩᱱᱠᱩ ᱥᱮᱛᱟ ᱫᱚ ᱜᱮᱨ ᱦᱚᱸᱠᱚ ᱜᱮᱜᱮᱨᱟ, ᱟᱨ ᱚᱱᱟ ᱜᱮᱨ ᱞᱮᱠᱷᱟᱱ, ᱯᱟᱜᱽᱞᱟ ᱥᱮᱛᱟᱭ ᱜᱮᱨ ᱞᱮᱱᱠᱷᱟᱱ ᱪᱮᱫ ᱚᱱᱟ ᱵᱤᱥ ᱠᱚ ᱞᱟᱜᱟᱣᱟ᱾ ᱛᱚ ᱚᱱᱟ ᱵᱤᱥ ᱦᱟᱴᱟᱣ ᱞᱟᱹᱜᱤᱫ ᱛᱮ ᱟᱹᱰᱤᱜᱟᱱ ᱤᱧᱡᱮᱠᱥᱚᱱ ᱞᱟᱜᱟᱣᱟ, ᱵᱟᱝᱠᱷᱟᱱ ᱜᱚᱡ ᱩᱛᱟᱹᱨᱟ᱾ ᱛᱚ ᱯᱟᱜᱽᱞᱟ ᱥᱮᱛᱟ ᱫᱚ ᱟᱹᱛᱷᱟᱹᱲᱤ ᱫᱚ ᱵᱟᱝ ᱵᱚᱭᱟᱱ ᱫᱚᱨᱠᱟᱨ᱾ ᱛᱚ ᱯᱟᱜᱽᱞᱟ ᱥᱮᱛᱟ ᱡᱟᱦᱟᱸᱭ ᱜᱮᱨ ᱠᱟᱢᱟ, ᱜᱮᱨ ᱠᱮᱫ ᱢᱮᱭᱟᱭ, ᱛᱟᱢ ᱵᱚᱦᱚᱜ ᱜᱮᱛᱟᱢ ᱵᱟᱭ ᱠᱟᱹᱢᱤᱭᱟ, ᱦᱟᱱᱟ ᱱᱟᱣᱟᱢ ᱵᱚᱠᱪᱚᱠᱚᱜᱼᱟ, ᱵᱚᱨᱚᱝ ᱟᱡ ᱜᱮ ᱟᱨᱦᱚᱸ ᱩᱞᱴᱟᱹ ᱥᱤᱫᱷᱟᱹᱭ ᱢᱮᱱᱮᱫᱼᱟ᱾ ᱟᱯᱮ ᱧᱮᱞ ᱯᱮ ᱥᱮ ᱥᱳᱥᱟᱞ ᱢᱤᱰᱤᱭᱟ ᱨᱮ ᱡᱟᱦᱟᱸ ᱞᱮᱠᱟ ᱟᱡ ᱮ ᱟᱲᱟᱜ ᱟᱠᱟᱫ ᱨᱮᱠᱚᱨᱰᱤᱝ ᱠᱟᱛᱮ, ᱡᱟᱦᱟᱸ ᱞᱮ ᱠᱩᱞᱤ ᱟᱠᱟᱫᱮᱭᱟ ᱦᱚᱞᱟ, ᱚᱱᱟ ᱫᱚ ᱱᱟᱦᱟᱜ ᱵᱟᱭ ᱞᱟᱹᱭ ᱫᱟᱲᱮ ᱟᱠᱟᱣᱟᱫᱼᱟ᱾ ᱨᱮᱠᱚᱨᱰᱤᱝ ᱟᱲᱟᱜ ᱟᱠᱟᱫ ᱟᱭ, ᱚᱱᱟ ᱵᱷᱟᱹᱜᱤ ᱞᱮᱠᱟ ᱟᱸᱡᱚᱢ ᱛᱟᱵᱚᱱ ᱯᱮ ᱡᱚᱛᱚ ᱦᱚᱲ᱾ ᱚᱱᱟᱜᱮ ᱱᱟᱜ ᱠᱟᱛᱷᱟ ᱫᱚ, ᱚᱠᱚᱭ ᱯᱟᱨᱥᱚᱱᱟᱞ, ᱚᱠᱚᱭ ᱪᱮᱫ ᱮ ᱪᱮᱠᱟ ᱠᱮᱜᱼᱟᱭ ᱵᱟᱭ ᱪᱮᱠᱟ ᱠᱮᱜᱼᱟ, ᱚᱱᱟ ᱢᱮᱱᱛᱮ ᱚᱯᱷᱤᱥ ᱮᱢ ᱫᱳᱥᱮᱭᱟ, ᱚᱯᱷᱤᱥ ᱮ ᱱᱚᱝᱠᱟ ᱠᱮᱜᱼᱟ, ᱵᱨᱟᱧᱪ ᱟᱥᱮᱠᱟ ᱱᱚᱝᱠᱟ ᱠᱮᱜᱼᱟ᱾ ᱟᱹᱰᱤ ᱢᱚᱡᱟᱢ ᱵᱩᱡᱷᱟᱹᱣᱮᱜᱼᱟ ᱯᱟᱞᱮᱱᱚᱜ ᱚᱱᱟ ᱵᱚᱭᱟᱱ ᱜᱤᱰᱤ ᱫᱚ᱾ ᱢᱮᱱᱠᱷᱟᱱ ᱫᱤᱥᱚᱢ ᱦᱚᱲ ᱠᱚ ᱵᱟᱰᱟᱭᱟ ᱚᱠᱚᱭ ᱠᱟᱱᱟᱭ ᱥᱮᱛᱟ, ᱯᱟᱜᱽᱞᱟ ᱥᱮᱛᱟ ᱪᱮ ᱵᱟᱥ ᱥᱮᱛᱟ ᱪᱮ ᱪᱤᱞᱤ ᱥᱮᱛᱟ ᱪᱮ ᱪᱤᱞᱤ ᱠᱟᱱᱟᱭ, ᱚᱠᱚᱭ ᱠᱟᱹᱢᱤ ᱠᱟᱱᱟᱭ ᱵᱟᱭ ᱠᱟᱹᱢᱤ ᱠᱟᱱᱟ, ᱫᱤᱥᱚᱢ ᱦᱚᱲ ᱠᱚ ᱵᱟᱰᱟᱭᱟ, ᱴᱷᱤᱠᱟᱹ ᱟᱠᱟᱫ ᱠᱚ᱾ ᱟᱨ ᱚᱱᱟ ᱠᱷᱟᱹᱛᱤᱨ ᱛᱮᱜᱮ ᱵᱟᱹᱠᱤ ᱟᱞᱮᱭᱟᱜ ᱫᱚ ᱛᱮᱦᱮᱧ ᱫᱷᱟᱹᱵᱤᱡ ᱢᱤᱫᱴᱟᱝ ᱜᱟᱱ ᱵᱷᱤᱰᱤᱭᱳ ᱦᱚᱸ ᱯᱟᱵᱽᱞᱤᱠ ᱵᱟᱠᱚ ᱰᱤᱞᱤᱴ ᱦᱚᱪᱚ ᱟᱠᱟᱫ ᱞᱮᱭᱟ᱾ ᱠᱷᱟᱱ ᱟᱢ ᱫᱚ ᱠᱚ ᱰᱤᱞᱤᱴ ᱦᱚᱪᱚ ᱟᱠᱟᱫ ᱢᱮᱭᱟ, ᱡᱟᱸᱜᱟ ᱠᱚ ᱥᱟᱵ ᱦᱚᱪᱚ ᱟᱠᱟᱫ ᱢᱮᱭᱟ, ᱛᱷᱟᱯᱲᱮ ᱟᱠᱟᱫ ᱢᱮᱭᱟ ᱠᱚ, ᱟᱹᱰᱤ ᱠᱤᱪᱷᱩ᱾ ᱱᱚᱜᱼᱚ ᱱᱟ ᱠᱟᱨᱚᱱ ᱛᱮᱜᱮ ᱯᱟᱞᱮᱱᱚᱜ᱾ ᱟᱫᱚ ᱩᱭᱦᱟᱹᱨ ᱴᱷᱤᱠᱟᱹ ᱫᱚᱨᱠᱟᱨ, ᱵᱟᱲᱟᱭ ᱠᱟᱛᱮ ᱠᱟᱹᱢᱤ ᱫᱚᱨᱠᱟᱨ᱾ ᱟᱹᱛᱷᱟᱹᱲᱤ ᱦᱟᱹᱱᱤ ᱱᱤᱭᱟᱹ ᱵᱚᱭᱟᱱ ᱫᱚ ᱵᱟᱭ ᱵᱮᱥᱟ᱾ ᱟᱨ ᱵᱟᱝᱠᱷᱟᱱ ᱡᱚᱛᱚ ᱦᱚᱲ ᱜᱮᱠᱚ ᱵᱟᱲᱟᱭ ᱜᱮᱭᱟ ᱚᱱᱟ ᱨᱮᱭᱟᱜ ᱠᱟᱹᱢᱤ ᱦᱚᱨᱟ ᱟᱛᱨᱮ ᱫᱚ᱾ ᱴᱷᱤᱠ, ᱡᱚᱦᱟᱨ ᱜᱮ᱾